ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱡᱚᱦᱟᱨ ᱢᱮ, ᱟᱢ ᱡᱚᱦᱟᱨ ᱢᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱫᱚ ᱥᱚᱱᱰᱮ ᱛᱟᱞᱟ ᱵᱷᱤᱰᱤᱭᱳ ᱠᱟᱱᱟ ᱟᱨ ᱛᱮᱦᱮᱧᱟᱜ ᱮᱯᱤᱥᱳᱰ ᱫᱚ ᱦᱩᱭᱩᱜ ᱠᱟᱱᱟ 134 ᱮᱯᱤᱥᱳᱰ᱾ ᱛᱚ ᱚᱠᱛᱚ ᱵᱟᱵᱚᱱ ᱵᱤᱞᱚᱢᱟ, ᱫᱮᱞᱟ ᱛᱚᱵᱮ ᱠᱚᱢᱮᱱᱴ ᱠᱚᱵᱚᱱ ᱯᱟᱲᱦᱟᱣ ᱵᱟᱲᱟ ᱞᱮᱜᱮ᱾ ᱨᱚᱜᱷᱩᱱᱟᱛᱷ ᱴᱩᱰᱩ, ᱯᱩᱭᱞᱩ ᱨᱮ ᱟᱹᱠᱤᱱᱟᱜ ᱠᱚᱢᱮᱱᱴ ᱦᱟᱸᱜ ᱞᱤᱧ ᱯᱟᱲᱦᱟᱣᱮᱫᱼᱟ᱾ ᱨᱚᱜᱷᱩᱱᱟᱛᱷ ᱴᱩᱰᱩ ᱜᱚᱢᱠᱮ ᱛᱟᱹᱠᱤᱱ ᱠᱤᱱ ᱞᱟᱹᱭ ᱠᱮᱜᱼᱟ, "ᱜᱩᱰ ᱤᱵᱷᱤᱱᱤᱝ BS ᱫᱟᱫᱟ᱾" ᱜᱩᱰ ᱤᱵᱷᱤᱱᱤᱝ᱾ ᱥᱟᱹᱜᱩᱱ ᱥᱤᱸᱜᱟᱹᱲ ᱠᱟᱛᱷᱟ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱹᱜᱩᱱ ᱥᱤᱸᱜᱟᱹᱲ ᱟᱹᱵᱤᱱ ᱦᱚᱸ᱾ ᱨᱟᱠᱮᱥ ᱢᱩᱨᱢᱩ, ᱱᱩᱠᱤᱱ ᱫᱚ ᱦᱟᱸᱜ ᱤᱝᱞᱤᱥ ᱢᱮᱥᱟ ᱵᱮᱝᱜᱚᱞ ᱢᱮᱥᱟ, ᱢᱩᱪᱟᱹᱫ ᱨᱮ ᱤᱝᱞᱤᱥ ᱛᱮᱠᱤᱱ ᱚᱞ ᱠᱟᱜᱼᱟ, "I love you Bahadur Soren Entertainment." ᱦᱟᱱᱛᱮ ᱦᱟᱸᱜ ᱵᱟᱝᱞᱟ ᱛᱮ, "ᱫᱟᱫᱟ, ᱟᱢᱤ ᱳᱭᱮᱥᱴ ᱵᱮᱝᱜᱚᱞ ᱦᱩᱜᱽᱞᱤ ᱡᱤᱞᱞᱟ ᱛᱷᱮᱠᱮ", ᱡᱟᱦᱩ ᱚᱱᱛᱮ ᱠᱷᱚᱡ ᱠᱤᱱ ᱞᱟᱹᱭᱮᱜᱼᱟ ᱯᱟᱞᱮ, ᱩᱲᱤ ᱵᱮᱥ ᱦᱮᱱᱟᱜ ᱠᱤᱱᱟ, ᱡᱤᱞᱞᱟ ᱛᱷᱮᱠᱮ ᱵᱩᱡᱷᱟᱹᱣ᱾ ᱛᱟᱯᱚᱨᱮ ᱵᱟᱹᱞᱤᱧ ᱯᱟᱲᱦᱟᱣ ᱫᱟᱲᱮ ᱠᱟᱜᱼᱟ, ᱨᱟᱠᱮᱥ ᱢᱩᱨᱢᱩ ᱛᱟᱹᱠᱤᱱ ᱦᱟᱸᱜ, ᱟᱹᱰᱤ ᱟᱹᱰᱤ ᱥᱟᱨᱦᱟᱣ᱾ ᱡᱟᱦᱩ, ᱛᱟᱯᱚᱨᱮ ᱦᱟᱸᱜ ᱱᱚᱰᱮ ᱫᱩᱨᱜᱤ ᱦᱟᱸᱥᱫᱟ, ᱟᱹᱰᱤ ᱟᱹᱰᱤ ᱥᱟᱨᱦᱟᱣ ᱫᱟᱫᱟ ᱦᱤᱞᱤ, ᱥᱚᱱᱰᱮ ᱛᱟᱞᱟ ᱵᱷᱤᱰᱤᱭᱳ ᱧᱮᱞ ᱠᱟᱛᱮ ᱟᱹᱰᱤ ᱱᱟᱯᱟᱭ ᱵᱩᱡᱷᱟᱹᱣ ᱮᱱᱟ᱾ ᱟᱹᱰᱤ ᱟᱹᱰᱤ ᱥᱟᱨᱦᱟᱣ᱾ ᱟᱪᱪᱷᱟ, ᱛᱟᱯᱚᱨᱮ ᱱᱚᱰᱮ ᱦᱟᱸᱜ, ᱱᱚᱰᱮ ᱦᱩᱭᱱᱟ ᱡᱚᱥᱩ ᱢᱟᱨᱰᱤ, ᱡᱚᱥᱩᱣᱟ ᱢᱟᱨᱰᱤ, ᱜᱩᱰ ᱤᱵᱷᱤᱱᱤᱝ BS ᱫᱟᱫᱟ ᱟᱨ ᱨᱟᱱᱚ ᱦᱤᱞᱤ, ᱥᱚᱱᱰᱮ ᱛᱟᱞᱟ ᱠᱚᱢᱮᱰᱤ ᱵᱷᱤᱰᱤᱭᱳ ᱟᱹᱜᱩᱭ ᱵᱤᱱ ᱥᱮ, ᱟᱹᱰᱤ ᱟᱹᱰᱤ ᱥᱟᱨᱦᱟᱣ᱾ ᱥᱚᱱᱰᱮ ᱛᱟᱞᱟ ᱠᱚᱢᱮᱰᱤ ᱵᱷᱤᱰᱤᱭᱳ᱾ ᱦᱮᱸ, ᱱᱚᱜᱼᱚᱭ ᱞᱤᱧ ᱟᱹᱜᱩ ᱠᱮᱜᱼᱟ ᱥᱚᱱᱰᱮ ᱛᱟᱞᱟ, ᱟᱹᱰᱤ ᱟᱹᱰᱤ ᱥᱟᱨᱦᱟᱣ᱾ ᱛᱮᱦᱮᱧ ᱫᱚ ᱦᱟᱸᱜ ᱟᱞᱮ ᱥᱟᱞᱟᱜ ᱛᱮ ᱵᱤᱴᱤ ᱦᱚᱸ ᱢᱮᱱᱟᱭᱟ᱾ ᱵᱤᱴᱤ ᱚᱱᱟ ᱢᱟᱭᱤᱠ ᱞᱤᱧ ᱞᱟᱜᱟᱣ ᱠᱟᱣᱫᱮᱭᱟ, ᱞᱟᱹᱭᱟ ᱪᱮᱫ ᱠᱤᱱ ᱦᱚᱨᱚᱜ ᱟᱹᱫᱤᱧᱟ, ᱚᱱᱟ ᱜᱮᱭ ᱥᱟᱵ ᱵᱟᱲᱟᱭᱮᱫᱼᱟᱭ ᱫᱤᱱ ᱥᱟᱨᱟ᱾ ᱚᱱᱟ ᱵᱟᱹᱞᱤᱧ ᱮᱢᱟᱫᱮ ᱠᱟᱛᱮ ᱯᱩᱭᱞᱩ ᱨᱮᱫᱚᱭ ᱨᱟᱜ ᱜᱚᱫ ᱞᱮᱜᱼᱟᱭ᱾ ᱟᱫᱚ ᱮᱢᱟᱫᱮ ᱠᱷᱟᱱ ᱞᱤᱧ ᱚᱱᱟ ᱜᱮ ᱩᱭᱩᱝ ᱵᱟᱲᱟᱭᱮᱫᱼᱟᱭ᱾ ᱟᱪᱪᱷᱟ, ᱦᱮᱸ᱾ ᱟᱨ ᱡᱮ ᱵᱟᱥᱠᱮ ᱵᱞᱚᱜᱥ, ᱥᱮᱛᱟᱜ ᱡᱚᱦᱟᱨ ᱫᱟᱫᱟ, ᱥᱮᱛᱟᱜ ᱡᱚᱦᱟᱨ᱾ ᱥᱮᱛᱟᱜ ᱡᱚᱦᱟᱨ᱾ ᱡᱚᱦᱟᱨ ᱫᱟᱫᱟ ᱦᱤᱞᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱟᱱᱛᱮ, ᱦᱟᱱᱛᱮ ᱠᱚᱭᱚᱜ ᱢᱮ, ᱦᱟᱱᱛᱮ᱾ ᱞᱚᱥᱚ ᱴᱩᱰᱩ, ᱟᱹᱰᱤ ᱟᱹᱰᱤ ᱥᱟᱨᱦᱟᱣ ᱫᱟᱫᱟ ᱟᱨ ᱦᱤᱞᱤ ᱥᱟᱶᱛᱮ ᱵᱤᱴᱤ, ᱥᱚᱱᱰᱮ ᱛᱟᱞᱟ ᱵᱷᱤᱰᱤᱭᱳ ᱧᱮᱞ ᱠᱟᱛᱮ ᱟᱹᱰᱤ ᱱᱟᱯᱟᱭ ᱵᱩᱡᱷᱟᱹᱣ ᱮᱱᱟ᱾ ᱡᱷᱚᱛᱚ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱵᱤᱴᱤ, ᱟᱢᱟᱜ ᱠᱟᱛᱷᱟ ᱠᱚ ᱞᱟᱹᱭ ᱥᱚᱫᱚᱨ ᱠᱟᱜ, ᱠᱟᱹᱴᱤᱡ ᱟᱢ ᱦᱚᱸ ᱞᱟᱸᱫᱟ ᱜᱚᱫ ᱠᱟᱜ ᱢᱮ, ᱢᱩᱞᱩᱡ ᱢᱮᱥᱮ᱾ ᱚᱱᱠᱟ ᱢᱩᱞᱩᱡ ᱢᱮᱥᱮ᱾ ᱱᱚᱝᱠᱟ, ᱱᱚᱝᱠᱟ ᱜᱚᱫᱚᱜ ᱢᱮ᱾ ᱟᱪᱪᱷᱟ᱾ ᱟᱪᱪᱷᱟ, ᱟᱹᱰᱤ ᱟᱹᱰᱤ ᱥᱟᱨᱦᱟᱣ᱾ ᱡᱤᱛᱮᱱ ᱢᱟᱨᱰᱤ, ᱟᱹᱰᱤ ᱟᱹᱰᱤ ᱥᱟᱨᱦᱟᱣ ᱫᱟᱫᱟ ᱟᱨ ᱦᱤᱞᱤ ᱵᱤᱴᱤ ᱡᱚᱦᱟᱨ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱡᱚᱦᱟᱨ᱾ ᱟᱪᱪᱷᱟ, KDK, ᱫᱟᱫᱟ ᱡᱚᱦᱟᱨ ᱡᱤ, ᱟᱹᱰᱤ ᱟᱹᱰᱤ ᱥᱟᱨᱦᱟᱣ᱾ ᱡᱚᱦᱟᱨ ᱡᱤ᱾ ᱥᱤᱵᱞᱟᱞ ᱦᱮᱢᱵᱨᱚᱢ, ᱡᱟᱢᱛᱟᱲᱟ ᱡᱷᱟᱲᱠᱷᱚᱸᱰ, ᱟᱹᱛᱩ ᱵᱚᱨᱥᱟ ᱠᱷᱚᱸᱰᱮ, ᱵᱟᱦᱫᱩᱨ ᱫᱟ, ᱟᱹᱰᱤ ᱢᱚᱡᱽ ᱥᱚᱱᱰᱮ ᱛᱟᱞᱟ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱥᱟᱨᱦᱟᱣ᱾ ᱥᱩᱢᱤᱛ ᱢᱟᱹᱡᱷᱤ, ᱜᱩᱰ ᱢᱚᱨᱱᱤᱝ ᱵᱟᱦᱟᱫᱩᱨ ᱫᱟ, ᱨᱟᱱᱚ ᱦᱤᱞᱤ᱾ ᱟᱪᱪᱷᱟ, ᱚᱡᱚᱭ ᱢᱟᱨᱰᱤ ᱚᱠᱟᱨᱮ ᱢᱮᱱᱟᱢᱟ? ᱯᱞᱤᱡᱽ ᱞᱟᱹᱭ ᱵᱤᱱ, ᱯᱷᱳᱱ ᱦᱚᱸ ᱵᱟᱝᱜᱮ ᱞᱟᱜᱟᱜ ᱠᱟᱱᱟ, ᱥᱩᱭᱤᱪ ᱚᱯᱷ ᱮ ᱞᱟᱹᱭᱮᱫᱼᱟᱭ᱾ ᱟᱪᱪᱷᱟ, ᱟᱪᱪᱷᱟ᱾ ᱱᱚᱰᱮ ᱦᱟᱸᱜ ᱥᱩᱢᱤᱛ ᱢᱟᱹᱡᱷᱤ ᱛᱟᱹᱠᱤᱱ ᱠᱤᱱ ᱞᱟᱹᱭ ᱥᱚᱫᱚᱨ ᱠᱮᱜᱼᱟ᱾ ᱱᱚᱣᱟ ᱛᱮᱞᱟ ᱛᱮ ᱦᱟᱸᱜ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ, ᱚᱡᱚᱭ ᱢᱟᱨᱰᱤ ᱛᱟᱹᱠᱤᱱ ᱫᱚ ᱦᱟᱸᱜ ᱟᱹᱞᱤᱧ ᱴᱷᱮᱱ ᱢᱮᱱᱟᱜ ᱠᱤᱱᱟ᱾ ᱛᱚ ᱠᱟᱛᱷᱟ ᱦᱩᱭᱩᱜ ᱠᱟᱱᱟ, ᱟᱹᱠᱤᱱᱟᱜ ᱯᱷᱳᱱ, ᱢᱟᱱᱮ, ᱥᱮᱸᱫᱽᱨᱟ ᱠᱤᱱ ᱪᱟᱞᱟᱣ ᱞᱮᱱᱟ᱾ ᱥᱮᱸᱫᱽᱨᱟ ᱠᱤᱱ ᱪᱟᱞᱟᱣ ᱞᱮᱱᱟ, ᱟᱠᱚ ᱥᱮᱫ ᱢᱟ ᱵᱩᱨᱩ ᱫᱤᱥᱚᱢ, ᱠᱮᱣᱡᱷᱚᱨ ᱵᱩᱨᱩ ᱫᱤᱥᱚᱢ ᱥᱮᱸᱫᱽᱨᱟ ᱠᱤᱱ ᱪᱟᱞᱟᱣ ᱞᱮᱱᱟ᱾ ᱪᱟᱞᱟᱣᱮᱱᱟ ᱠᱚ ᱥᱮᱸᱫᱽᱨᱟ ᱢᱟ ᱵᱮᱥ ᱜᱮ, ᱜᱟᱰᱟ ᱨᱮ ᱯᱟᱨᱚᱢ ᱠᱟᱛᱮᱫ᱾ ᱥᱮᱸᱫᱽᱨᱟ ᱪᱟᱞᱟᱣ ᱛᱟᱭᱚᱢ ᱟᱹᱰᱤ ᱡᱳᱨᱮ ᱫᱟᱜ ᱠᱮᱜᱼᱟᱭ᱾ ᱟᱹᱰᱤ ᱡᱳᱨᱮ ᱫᱟᱜ ᱠᱮᱫ ᱠᱷᱟᱱ ᱨᱩᱣᱟᱹᱲ ᱦᱤᱡᱩᱜ ᱛᱮᱫᱚ ᱚᱱᱟ ᱜᱟᱰᱟ ᱫᱚ ᱵᱟᱱ ᱟᱠᱟᱱᱟ᱾ ᱵᱟᱱ ᱟᱠᱟᱱᱟ ᱢᱮᱱᱫᱚ ᱦᱚᱴᱚᱜ ᱛᱮ ᱤᱱᱟᱹᱜ ᱛᱮᱫᱚ᱾ ᱟᱫᱚ ᱢᱳᱵᱟᱭᱤᱞ ᱢᱟ ᱛᱟᱦᱮᱸ ᱠᱟᱱ ᱡᱚᱛᱚ ᱦᱚᱲ ᱴᱷᱮᱡ ᱜᱮ, ᱢᱮᱱᱠᱷᱟᱱ ᱚᱱᱟ ᱢᱟ ᱡᱩᱨᱤ ᱢᱟ ᱵᱟᱠᱚ ᱤᱫᱤ ᱠᱟᱜᱼᱟ᱾ ᱵᱮᱜᱽ ᱨᱮᱢ ᱥᱟᱢᱵᱟᱣ ᱨᱮᱦᱚᱸ ᱟᱫᱚ ᱯᱟᱭᱨᱟ ᱠᱟᱛᱮᱢ ᱦᱤᱡᱩᱜ ᱢᱟᱱᱮ ᱢᱳᱵᱟᱭᱤᱞ ᱢᱟ ᱞᱚᱦᱚᱫᱚᱜᱼᱟ, ᱚᱠᱟ ᱵᱚᱦᱚᱜ ᱛᱮᱢ ᱫᱤᱯᱤᱞᱟ? ᱫᱤᱯᱤᱞ ᱵᱟᱝ ᱜᱟᱱᱚᱜᱼᱟ᱾ ᱟᱫᱚ ᱚᱱᱟ ᱠᱷᱟᱹᱛᱤᱨ ᱟᱫᱚ ᱞᱟᱥᱴ ᱨᱮ ᱢᱳᱵᱟᱭᱤᱞ ᱢᱟ ᱯᱚᱠᱮᱴ ᱨᱮᱜᱮ ᱛᱟᱦᱮᱸ ᱠᱟᱱ ᱛᱟᱠᱚᱣᱟ, ᱡᱚᱛᱚ ᱦᱚᱲ ᱛᱚᱞ ᱠᱮᱜᱼᱟ ᱠᱚ ᱵᱮᱜᱽ ᱵᱷᱤᱛᱤᱨ ᱨᱮᱜᱮ᱾ ᱟᱫᱚ ᱞᱚᱦᱚᱫ ᱮᱱᱟ ᱦᱚᱴᱚᱜ ᱛᱮ, ᱫᱟᱜ ᱯᱟᱭᱨᱟ ᱠᱟᱛᱮᱫ ᱠᱚ ᱯᱟᱨᱚᱢᱮᱱᱟ, ᱢᱳᱵᱟᱭᱤᱞ ᱥᱩᱭᱤᱪ ᱚᱯᱷ, ᱢᱳᱵᱟᱭᱤᱞ ᱠᱚ ᱠᱷᱟᱨᱟᱯ ᱪᱟᱵᱟᱭᱮᱱᱟ᱾ ᱟᱨ ᱩᱱᱠᱤᱱ ᱫᱚ ᱱᱤᱛᱚᱜ ᱦᱟᱸᱜ ᱟᱹᱞᱤᱧ ᱴᱷᱮᱡ ᱤᱱᱟᱹ ᱯᱚᱨᱮ ᱠᱤᱱ ᱦᱮᱡ ᱟᱠᱟᱱᱟ ᱠᱤᱪᱷᱩ ᱫᱤᱱ ᱵᱟᱠᱷᱨᱟ, ᱟᱨ ᱦᱟᱸᱜ ᱠᱤᱱ ᱪᱟᱞᱟᱜᱼᱟ ᱪᱟᱥᱵᱟᱥ ᱠᱟᱹᱢᱤ ᱦᱤᱥᱟᱹᱵ ᱛᱮ᱾ ᱟᱫᱚ ᱠᱟᱹᱴᱤᱡ ᱦᱟᱸᱜ ᱢᱳᱵᱟᱭᱤᱞ ᱠᱚ ᱵᱟᱹᱱᱩᱜ ᱠᱟᱜᱼᱟ ᱛᱚ, ᱚᱱᱟ ᱠᱚᱜᱮ ᱦᱟᱸᱜ ᱠᱟᱹᱴᱤᱡ ᱞᱤᱧ ᱵᱮᱵᱚᱥᱛᱷᱟ ᱟᱹᱠᱤᱱᱟ, ᱪᱮᱫ ᱡᱮᱢᱚᱱ ᱠᱚᱱᱴᱟᱠᱴ ᱦᱩᱭ ᱫᱟᱲᱮᱭᱟᱜ ᱢᱟ ᱟᱹᱠᱤᱱ ᱥᱟᱞᱟᱜ᱾ ᱛᱚ ᱚᱱᱟ ᱠᱷᱟᱹᱛᱤᱨ ᱟᱹᱰᱤ ᱮᱴᱠᱮᱴᱚᱬᱮ ᱨᱮ ᱩᱱᱠᱤᱱᱟᱜ ᱵᱟᱝ ᱞᱟᱜᱟᱜ ᱠᱟᱱᱟ᱾ ᱱᱟᱣᱟ ᱢᱳᱵᱟᱭᱤᱞ ᱦᱟᱛᱟᱣ ᱦᱩᱭ ᱞᱮᱱ ᱜᱮ, ᱟᱫᱚ ᱦᱟᱸᱜ ᱩᱱᱠᱤᱱ ᱦᱚᱸ ᱯᱟᱞᱮ ᱠᱤᱱ ᱯᱷᱳᱱ ᱟᱹᱵᱤᱱᱟ ᱦᱟᱸᱜ᱾ ᱱᱚᱰᱮ ᱨᱚᱲ ᱢᱮ ᱦᱟᱸᱜ᱾ ᱟᱪᱪᱷᱟ, ᱢᱤᱥᱴᱟᱨ ᱵᱟᱹᱵᱩ ᱠᱚᱢᱮᱰᱤ ᱠᱤᱝ, ᱵᱮᱥ ᱫᱟᱫᱟ, ᱟᱨ ᱱᱮᱛᱟᱨ ᱢᱟ ᱜᱮᱢ ᱧᱮᱞᱚᱜ ᱠᱟᱱ ᱫᱚ, ᱮᱴᱟᱜ ᱜᱮᱢ ᱧᱮᱞᱚᱜ ᱠᱟᱱ ᱫᱚ ᱵᱟᱦᱟᱫᱩᱨ ᱫᱟ, ᱤᱧᱟᱹᱜ ᱟᱞᱵᱟᱢ ᱵᱷᱤᱰᱤᱭᱳ ᱯᱨᱚᱢᱳᱴ ᱠᱟᱜ ᱛᱤᱧ ᱢᱮ, ᱨᱟᱱᱤ ᱢᱤᱥᱴᱟᱨ ᱮᱱᱴᱟᱨᱴᱮᱱᱢᱮᱱᱴ ᱨᱮ ᱦᱤᱡᱩᱜ ᱠᱟᱱᱟ᱾ ᱟᱪᱪᱷᱟ, ᱟᱪᱪᱷᱟ, ᱨᱟᱱᱤ ᱢᱤᱥᱴᱟᱨ ᱮᱱᱴᱟᱨᱴᱮᱱᱢᱮᱱᱴ ᱨᱮ ᱦᱤᱡᱩᱜ ᱠᱟᱱᱟ, ᱟᱞᱵᱟᱢ ᱵᱷᱤᱰᱤᱭᱳ ᱯᱨᱚᱢᱳᱴ ᱠᱟᱛᱷᱟ ᱠᱤᱱ ᱞᱟᱹᱭ ᱠᱮᱜᱼᱟ᱾ ᱟᱫᱚ ᱟᱞᱵᱟᱢ ᱵᱷᱤᱰᱤᱭᱳ ᱯᱨᱚᱢᱳᱴ ᱵᱟᱠᱷᱨᱟ ᱛᱮ ᱠᱷᱟᱱ ᱫᱚ ᱚᱱᱟ ᱯᱳᱥᱴᱟᱨ ᱠᱚ, ᱵᱷᱤᱰᱤᱭᱳ ᱠᱚ ᱵᱷᱮᱡᱟ ᱦᱩᱭᱩᱜᱼᱟ, ᱯᱨᱚᱢᱳᱥᱚᱱ ᱵᱷᱤᱰᱤᱭᱳ ᱠᱚ᱾ ᱟᱪᱪᱷᱟ, ᱟᱪᱪᱷᱟ᱾ ᱜᱳᱵᱤᱱᱫᱚ ᱢᱟᱹᱡᱷᱤ, ᱦᱮᱞᱳ, ᱡᱚᱦᱟᱨ ᱜᱮ᱾ ᱩᱫᱚᱭ ᱦᱟᱸᱥᱫᱟ, ᱪᱟᱸᱫᱽᱵᱤᱞ, ᱵᱟᱝᱨᱤᱯᱚᱥᱤ ᱠᱷᱚᱱ, ᱫᱟᱫᱟ ᱡᱚᱦᱟᱨ᱾ LG ᱚᱯᱮᱨᱟ ᱨᱮ ᱧᱟᱯᱟᱢ ᱠᱟᱛᱮ ᱢᱤᱫᱴᱮᱱ ᱡᱚᱢ ᱞᱟᱦᱟ ᱵᱚᱱ, ᱱᱤᱛᱚᱜ ᱦᱚᱸ ᱰᱮᱱᱥᱚᱨ ᱠᱚᱲᱟ ᱠᱚᱧ ᱠᱩᱞᱤᱭᱮᱫ ᱠᱚᱣᱟ, ᱵᱤᱮᱥ ᱫᱟ, ᱪᱮᱫᱟᱜ ᱡᱟᱛᱨᱟ ᱨᱮ ᱧᱮᱞᱚᱜ ᱠᱟᱱᱟ ᱟᱸᱥ ᱮᱢᱟ, ᱪᱮᱫᱟᱜ ᱡᱚᱛᱚ ᱨᱮ ᱵᱟᱭ ᱧᱮᱞᱚᱜ ᱠᱟᱱᱟ? ᱮᱱᱥᱚᱨ ᱤᱢᱟᱹᱧ ᱢᱮ᱾ ᱠᱩᱞᱤᱭᱮᱫ ᱠᱚᱣᱟ᱾ ᱱᱤᱛ ᱦᱚᱸ ᱰᱮᱱᱥᱚᱨ ᱠᱚᱲᱟ ᱠᱚᱧ ᱠᱩᱞᱤᱭᱮᱫ ᱠᱚᱣᱟ᱾ ᱵᱟᱹᱧ ᱵᱩᱡᱷᱟᱹᱣ ᱥᱟᱹᱵᱤᱛ ᱞᱮᱜᱼᱟ᱾ ᱟᱨ ᱫᱩᱥᱨᱟᱹ ᱠᱚᱢᱮᱱᱴ ᱛᱟᱵᱚᱱ ᱵᱤᱱ᱾ ᱢᱤᱫᱴᱮᱱ ᱡᱚᱢ ᱞᱟᱦᱟ ᱵᱚᱱ ᱱᱤᱛᱚᱜ, ᱢᱟᱱᱮ ᱠᱟᱹᱴᱤᱡ ᱩᱞᱴᱟᱹ ᱯᱟᱞᱴᱟ ᱫᱷᱟᱨᱟᱧ ᱵᱩᱡᱷᱟᱹᱣ ᱠᱮᱜᱼᱟ, ᱵᱟᱹᱧ ᱵᱩᱡᱷᱟᱹᱣ ᱫᱷᱟᱨᱟ ᱞᱮᱜᱼᱟ᱾ ᱛᱚ ᱫᱩᱥᱨᱟᱹ ᱠᱚᱢᱮᱱᱴ ᱵᱤᱱ, ᱡᱮᱢᱚᱱ ᱢᱤᱫ ᱫᱷᱟᱣ ᱯᱟᱲᱦᱟᱣ ᱨᱮᱜᱮᱧ ᱵᱩᱡᱷᱟᱹᱣ ᱜᱚᱫ ᱢᱟ᱾ ᱟᱪᱪᱷᱟ, ᱨᱟᱦᱩᱞ ᱫᱮᱵ ᱥᱚᱨᱮᱱ, ᱫᱟᱫᱟ ᱟᱹᱰᱤᱜᱟᱱ ᱠᱚᱢᱮᱱᱴ ᱠᱚ ᱢᱮᱱ, ᱪᱮᱫᱟᱜ ᱵᱟᱢ ᱧᱮᱞ ᱛᱤᱧᱟ ᱦᱚᱲ ᱠᱩᱲᱤ ᱦᱤᱞᱤ ᱠᱮᱯᱴᱟᱨ ᱛᱩᱲᱩᱠ ᱠᱚᱲᱟ ᱰᱟᱭᱵᱷᱚᱨ, ᱦᱚᱲ ᱠᱩᱲᱤ ᱦᱮᱞᱤᱠᱮᱯᱴᱟᱨ ᱛᱩᱲᱩᱠ ᱠᱚᱲᱟ ᱰᱟᱭᱵᱷᱚᱨ᱾ ᱱᱚᱣᱟ ᱥᱚᱨᱴ ᱯᱷᱤᱞᱢ ᱠᱚᱢᱮᱰᱤ ᱟᱹᱜᱩᱭ ᱢᱮᱥᱮ ᱥᱚᱨᱮᱱ ᱠᱚᱲᱟ ᱥᱞᱟᱭᱤᱰ ᱫᱤᱥᱚᱢ, ᱯᱟᱛᱟᱵᱤᱸᱫᱷᱟᱹ ᱟᱨ ᱵᱩᱨᱩ ᱯᱟᱛᱟ ᱛᱟᱞᱟ ᱢᱟᱞᱟ ᱠᱷᱚᱱ, ᱰᱤᱥᱴ ᱡᱷᱟᱲᱜᱨᱟᱢ, ᱳᱭᱮᱥᱴ ᱵᱮᱝᱜᱚᱞ᱾ ᱯᱟᱴᱟᱵᱤᱸᱫᱷᱟᱹ ᱟᱨ ᱵᱩᱨᱩ ᱯᱟᱛᱟ ᱛᱟᱞᱟ ᱢᱟᱞᱟ ᱠᱷᱚᱱ ᱠᱤᱱ ᱞᱟᱹᱭᱮᱜᱼᱟ, ᱰᱤᱥᱴ ᱫᱚ ᱦᱟᱸᱜ ᱡᱷᱟᱲᱜᱨᱟᱢ, ᱳᱭᱮᱥᱴ ᱵᱮᱝᱜᱚᱞ, ᱡᱷᱟᱲᱜᱨᱟᱢ᱾ ᱢᱤᱫᱴᱮᱱ ᱴᱟᱭᱴᱮᱞ ᱠᱤᱱ ᱮᱢ ᱠᱟᱜᱼᱟ, ᱦᱚᱲ ᱠᱩᱲᱤ ᱦᱮᱞᱤᱠᱮᱯᱴᱟᱨ ᱛᱩᱲᱩᱠ ᱠᱚᱲᱟ ᱰᱟᱭᱵᱷᱚᱨ᱾ ᱵᱟᱯᱟ, ᱟᱹᱰᱤ ᱠᱚᱲᱟ᱾ ᱱᱚᱜᱼᱚᱭ ᱟᱹᱵᱤᱱᱟᱜ ᱠᱚᱢᱮᱱᱴ ᱞᱤᱧ ᱯᱟᱲᱦᱟᱣ ᱠᱮᱜᱼᱟ᱾ ᱴᱷᱤᱠ ᱜᱮᱭᱟ, ᱟᱹᱜᱩᱭᱟᱵᱚᱱ᱾ ᱛᱚᱜᱨᱟᱢ ᱥᱚᱢᱵᱟᱫ ᱚᱯᱷᱤᱥᱤᱭᱟᱞ, ᱛᱚᱜᱨᱟᱢ ᱚᱯᱷᱤᱥᱤᱭᱟᱞ ᱱᱚᱰᱮ ᱟᱹᱛᱩ ᱵᱟᱹᱦᱩ ᱠᱩᱲᱤ ᱵᱟᱹᱫᱽ ᱨᱮ ᱟᱯᱮᱭᱟᱜ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱟᱫᱷᱚ ᱦᱟᱸᱥᱫᱟ, ᱵᱮᱥ ᱫᱟ, ᱨᱟᱱᱚ ᱦᱤᱞᱤ, ᱟᱹᱰᱤ ᱜᱟᱱ ᱠᱚ ᱠᱚᱢᱮᱱᱴ ᱠᱮᱜᱼᱟ ᱪᱮ, ᱟᱹᱛᱩ ᱵᱟᱹᱦᱩ ᱠᱩᱲᱤ, ᱟᱹᱛᱩ ᱵᱟᱹᱦᱩ, ᱚᱱᱟ ᱠᱷᱟᱹᱛᱤᱨ ᱢᱤᱫᱴᱟᱝ ᱦᱟᱸᱜ ᱞᱮ ᱟᱲᱟᱜ ᱠᱟᱜᱼᱟ, ᱟᱨᱦᱚᱸ ᱢᱮᱱᱟᱜ ᱜᱮᱭᱟ ᱦᱟᱸᱜ, ᱟᱲᱟᱜ ᱦᱩᱭᱩᱜᱼᱟ ᱜᱟᱯᱟ ᱠᱚᱥᱮᱫ ᱜᱮ ᱦᱟᱸᱜ ᱢᱤᱫᱴᱟᱝ ᱯᱮ ᱧᱟᱢ ᱫᱟᱲᱮᱭᱟᱜᱼᱟ᱾ ᱵᱮᱥ ᱫᱟᱫᱟ ᱟᱨ ᱦᱤᱞᱤ, ᱫᱤᱞᱞᱤ ᱟᱹᱛᱩ ᱵᱟᱹᱦᱩ ᱠᱩᱲᱤ ᱠᱚᱢᱮᱰᱤ ᱵᱷᱤᱰᱤᱭᱳ ᱟᱹᱜᱩᱭ ᱵᱤᱱ ᱥᱮ᱾ ᱰᱤᱞᱞᱤ ᱫᱚ ᱵᱟᱝ ᱜᱟᱱᱚᱜᱼᱟ, ᱰᱤᱞᱞᱤ ᱫᱚ ᱟᱹᱛᱩ ᱵᱟᱹᱦᱩ ᱠᱩᱲᱤ ᱠᱚᱢᱮᱰᱤ ᱫᱚ ᱵᱟᱝ ᱜᱟᱱᱚᱜᱼᱟ ᱰᱤᱞᱞᱤ ᱫᱚ, ᱠᱟᱨᱚᱱ ᱦᱩᱭᱩᱜ ᱠᱟᱱᱟ ᱰᱤᱞᱞᱤ ᱦᱚᱸ ᱵᱟᱯᱮ ᱧᱮᱞᱟ᱾ ᱵᱟᱯᱮ ᱧᱮᱞᱟ, ᱟᱹᱜᱩᱭᱟᱞᱤᱧ ᱠᱤᱱᱛᱩ ᱰᱮᱞᱤ ᱵᱟᱯᱮ ᱧᱮᱞᱟ, ᱵᱩᱡᱷᱟᱹᱣ᱾ ᱟᱹᱞᱤᱧ ᱢᱟ ᱤᱱᱠᱟᱹ ᱱᱤᱝᱠᱟᱹ ᱢᱟ ᱡᱟᱦᱟᱱ ᱵᱷᱤᱰᱤᱭᱳ ᱜᱮᱞᱤᱧ ᱟᱹᱜᱩᱭᱮᱫ ᱜᱮᱭᱟ, ᱚᱱᱠᱟ ᱜᱮ ᱟᱹᱛᱩ ᱵᱟᱹᱦᱩ ᱠᱩᱲᱤ ᱦᱚᱸᱞᱤᱧ ᱟᱹᱜᱩ ᱫᱟᱲᱮᱭᱟᱜᱼᱟ, ᱢᱮᱱᱠᱷᱟᱱ ᱰᱮᱞᱤ ᱟᱯᱮ ᱵᱟᱯᱮ ᱧᱮᱞᱟ᱾ ᱠᱟᱛᱷᱟ ᱦᱩᱭᱩᱜ ᱠᱟᱱᱟ ᱚᱱᱟ᱾ ᱢᱟ ᱫᱚ ᱛᱟᱞᱟᱨᱮ ᱢᱤᱢᱤᱫ ᱰᱮᱞᱤ ᱞᱮ ᱟᱲᱟᱜ ᱠᱮᱜᱼᱟ, ᱵᱟᱠᱚ ᱧᱮᱞ ᱞᱮᱜᱼᱟ᱾ ᱢᱟᱫᱚ ᱦᱟᱸᱥᱫᱟ, ᱵᱮᱥ ᱫᱟ ᱟᱨ ᱦᱤᱞᱤ ᱰᱮᱞᱤ ᱟᱹᱛᱩ ᱵᱟᱹᱦᱩ ᱠᱩᱲᱤ, ᱟᱪᱪᱷᱟ, ᱵᱷᱤᱰᱤᱭᱳ ᱟᱹᱜᱩᱭ ᱵᱤᱱ, ᱵᱮᱱᱟᱣ ᱠᱟᱛᱮ ᱤᱧ ᱜᱮ ᱢᱟᱫᱚ ᱦᱟᱸᱥᱫᱟ, ᱟᱹᱛᱩ ᱞᱳᱣᱟᱰᱤ ᱛᱤᱨᱤᱝ ᱵᱞᱚᱠ ᱠᱷᱚᱱ ᱠᱤᱱ ᱞᱟᱹᱭ᱾ ᱟᱹᱰᱤ ᱟᱹᱰᱤ ᱥᱟᱨᱦᱟᱣ᱾ ᱥᱚᱢᱨᱟᱭ ᱢᱩᱨᱢᱩ, ᱵᱤᱮᱥ ᱜᱚᱢᱠᱮ, ᱮᱥᱴᱤ ᱦᱮᱨᱮᱞ ᱟᱵᱚ ᱵᱷᱚᱸᱡᱽ ᱫᱤᱥᱚᱢ ᱨᱮ ᱵᱮᱝᱜᱚᱞ ᱞᱮᱠᱟ ᱨᱚᱲ ᱫᱚ ᱵᱟᱵᱚ ᱠᱩᱥᱤᱭᱟᱜᱼᱟ, ᱩᱱᱤᱭᱟᱜ ᱪᱮᱱᱮᱞ ᱰᱤᱞᱤᱴ ᱮᱱᱟ᱾ ᱟᱪᱪᱷᱟ, ᱟᱪᱪᱷᱟ, ᱦᱳᱭ, ᱩᱱᱤᱭᱟᱜ ᱪᱮᱱᱮᱞ ᱰᱤᱞᱤᱴ ᱟᱠᱟᱱᱟ, ᱚᱱᱟ ᱢᱟ ᱦᱟᱸᱜ ᱞᱤᱧ ᱵᱟᱰᱟᱭ ᱞᱮᱫ ᱜᱮᱭᱟ᱾ ᱛᱚ ᱪᱮᱫ ᱠᱷᱟᱹᱛᱤᱨ ᱰᱤᱞᱤᱴ ᱮᱱᱟ, ᱱᱚᱣᱟ ᱵᱟᱨᱮ ᱛᱮᱫᱚ ᱦᱟᱸᱜ ᱟᱯᱱᱟᱨ ᱫᱚ ᱦᱟᱸᱜ ᱛᱷᱟᱨᱰ ᱯᱟᱨᱥᱚᱱ ᱠᱟᱱᱟ ᱵᱚᱱ, ᱛᱚ ᱟᱹᱠᱤᱱ ᱦᱟᱸᱜ ᱯᱷᱟᱥᱴ ᱯᱟᱨᱥᱚᱱ ᱫᱚ ᱟᱹᱠᱤᱱ ᱠᱤᱱ ᱵᱟᱲᱟᱭᱟ ᱪᱮᱫ ᱠᱷᱟᱹᱛᱤᱨ ᱰᱤᱞᱤᱴ ᱠᱚᱜᱼᱟ᱾ ᱡᱩᱫᱤ ᱦᱟᱸᱜ ᱢᱮᱥᱮᱡᱽ ᱠᱚ ᱦᱮᱡ ᱠᱚᱜᱼᱟ ᱤᱭᱩᱴᱩᱵᱽ ᱯᱟᱥᱴᱟ ᱠᱷᱚᱡ, ᱥᱴᱨᱟᱭᱤᱠ ᱠᱚ ᱦᱮᱡ ᱠᱚᱜᱼᱟ, ᱚᱠᱚᱭᱟᱜ ᱥᱴᱨᱟᱭᱤᱠ ᱦᱮᱡ ᱮᱱᱟ, ᱚᱱᱟ ᱫᱚ ᱟᱹᱠᱤᱱ ᱠᱤᱱ ᱞᱟᱹᱭ ᱫᱟᱲᱮᱭᱟᱜᱼᱟ ᱮᱠᱡᱮᱠᱴ ᱠᱟᱛᱷᱟ ᱫᱚ, ᱢᱟᱱᱮ ᱮᱠᱩᱨᱮᱴ ᱠᱟᱛᱷᱟ ᱫᱚ ᱟᱵᱚ ᱫᱚ ᱵᱟᱵᱚᱱ ᱞᱟᱹᱭ ᱫᱟᱲᱮᱭᱟᱜᱼᱟ᱾ ᱚᱱᱟ ᱠᱟᱛᱷᱟ ᱫᱚ ᱢᱮᱥᱮᱡᱽ ᱦᱤᱡᱩᱜᱼᱟ ᱥᱮ, ᱡᱟᱦᱟᱸᱭᱟᱜ ᱪᱮᱱᱮᱞ ᱜᱮ ᱰᱤᱞᱤᱴᱚᱜᱼᱟ, ᱢᱮᱥᱮᱡᱽ ᱦᱮᱡ ᱟᱭᱟ᱾ ᱛᱚ ᱥᱚᱢᱨᱟᱭ ᱢᱩᱨᱢᱩ, ᱟᱹᱰᱤ ᱟᱹᱰᱤ ᱥᱟᱨᱦᱟᱣ᱾ ᱟᱨ ᱠᱟᱛᱷᱟ ᱠᱤᱱ ᱞᱟᱹᱭ ᱠᱮᱜᱼᱟ, ᱮᱥᱴᱤ ᱦᱮᱨᱮᱞᱟᱜ ᱠᱟᱛᱷᱟ ᱟᱵᱚ ᱵᱷᱚᱸᱡᱽ ᱫᱤᱥᱚᱢ ᱨᱮ ᱵᱟᱠᱚ ᱠᱩᱥᱤᱭᱟᱜᱼᱟ, ᱚᱱᱟ ᱢᱟ ᱴᱷᱤᱠ ᱠᱟᱛᱷᱟ ᱜᱮᱵᱤᱱ ᱞᱟᱹᱭᱮᱜᱼᱟ᱾ ᱢᱟᱱᱮ ᱵᱮᱝᱜᱚᱞ ᱫᱤᱥᱚᱢ ᱨᱮ ᱠᱟᱹᱴᱤᱡ ᱛᱟᱞᱟᱝ ᱠᱚ ᱞᱟᱹᱭ ᱯᱟᱨᱚᱢ ᱨᱮᱦᱚᱸ ᱴᱷᱤᱠ ᱫᱷᱟᱨᱟ ᱜᱮ ᱵᱩᱡᱷᱟᱹᱜᱼᱟ, ᱟᱨ ᱟᱵᱚ ᱵᱷᱚᱸᱡᱽ ᱫᱤᱥᱚᱢ ᱨᱮᱢᱟ ᱚᱱᱠᱟ ᱵᱟᱠᱚ ᱨᱚᱲ ᱫᱷᱟᱨᱟᱭ ᱜᱮᱭᱟ᱾ ᱟᱫᱚ ᱪᱮᱫ ᱵᱚᱱ ᱞᱟᱹᱭᱟ, ᱟᱫᱚ ᱟᱠᱚ ᱦᱚᱸ ᱪᱮᱱᱮᱞ ᱠᱚ ᱪᱟᱹᱞᱩ ᱵᱟᱠᱷᱨᱟ ᱟᱠᱚᱣᱟᱜ ᱠᱚᱱᱴᱮᱱᱴ ᱢᱟ ᱚᱱᱠᱟᱱ ᱜᱮᱭᱟ ᱥᱮ, ᱚᱱᱟ ᱠᱷᱟᱹᱛᱤᱨ ᱚᱱᱠᱟᱱᱟᱜ ᱵᱷᱤᱰᱤᱭᱳ ᱠᱚ ᱟᱲᱟᱜᱮᱜᱼᱟ᱾ ᱵᱤᱴᱤ, ᱟᱪᱪᱷᱟ, ᱱᱚᱣᱟ ᱠᱚᱢᱮᱱᱴ ᱫᱚ ᱦᱟᱸᱜ ᱯᱟᱲᱦᱟᱣᱮᱱ ᱛᱟᱵᱚᱱᱟ, ᱪᱟᱵᱟᱭᱮᱱ ᱛᱟᱵᱚᱱᱟ᱾ ᱟᱹᱛᱩ ᱵᱟᱹᱦᱩ ᱠᱩᱲᱤ ᱨᱮᱱᱟᱜ ᱠᱚᱢᱮᱱᱴ ᱵᱟᱵᱚᱱ ᱯᱟᱲᱦᱟᱣ ᱟᱠᱟᱫᱼᱟ ᱪᱮᱫ ᱪᱚᱝ, ᱢᱟᱥᱮ ᱚᱱᱟ ᱨᱮᱱᱟᱜ ᱠᱚᱢᱮᱱᱴ ᱠᱟᱹᱴᱤᱡ ᱵᱚᱱ ᱯᱟᱲᱦᱟᱣ ᱧᱚᱜ ᱞᱮᱜᱮ, ᱪᱮᱫ ᱠᱚ ᱥᱮᱴᱮᱨ ᱟᱠᱟᱱᱟ ᱟᱹᱛᱩ ᱵᱟᱹᱦᱩ ᱠᱩᱲᱤ ᱨᱮᱱᱟᱜ ᱠᱚᱢᱮᱱᱴ᱾ ᱟᱹᱛᱩ ᱵᱟᱹᱦᱩ ᱠᱩᱲᱤ ᱠᱟᱛᱷᱟ ᱮᱯᱤᱥᱳᱰ ᱛᱟᱦᱮᱸ ᱠᱟᱱᱟ ᱛᱤᱱᱟᱹᱜ? ᱮᱯᱤᱥᱳᱰ ᱦᱩᱭᱩᱜ ᱠᱟᱱᱟ 58 ᱮᱯᱤᱥᱳᱰ, ᱟᱹᱛᱩ ᱵᱟᱹᱦᱩ ᱠᱩᱲᱤ ᱠᱟᱛᱷᱟ᱾ ᱟᱪᱪᱷᱟ, ᱱᱚᱣᱟ ᱨᱮ ᱥᱮᱴᱮᱨ ᱟᱠᱟᱱ ᱜᱮᱭᱟ 41ᱴᱤ ᱠᱚᱢᱮᱱᱴ, ᱱᱚᱣᱟ ᱵᱚᱱ ᱯᱟᱲᱦᱟᱣ ᱧᱚᱜ ᱞᱮᱜᱮ᱾ ᱥᱩᱠᱩᱞ ᱦᱟᱸᱥᱫᱟ, ᱜᱩᱰ ᱤᱵᱷᱤᱱᱤᱝ, ᱡᱚᱦᱟᱨ ᱜᱮ, ᱡᱚᱦᱟᱨ ᱜᱮ, ᱥᱩᱠᱩᱞ ᱴᱩᱰᱩ ᱥᱩᱯᱟᱨ ᱦᱤᱴ, ᱡᱚᱦᱟᱨ ᱜᱮ᱾ ᱡᱚᱦᱟᱨ ᱜᱮ᱾ ᱴᱷᱟᱹᱠᱩᱨᱟ ᱦᱮᱢᱵᱨᱚᱢ, ᱟᱹᱰᱤ ᱫᱤᱱ ᱯᱚᱨᱮ ᱢᱤᱫᱴᱟᱝ ᱠᱚᱢᱮᱰᱤ ᱯᱮ ᱵᱮᱱᱟᱣ ᱠᱮᱜᱼᱟ, ᱢᱟᱱᱟᱣ ᱦᱩᱭᱩᱜᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱟᱦᱳ, ᱠᱩᱥᱤ ᱠᱟᱣᱟᱜ ᱯᱮ, ᱟᱹᱰᱤ ᱟᱹᱰᱤ ᱥᱟᱨᱦᱟᱣ᱾ ᱟᱪᱪᱷᱟ, ᱱᱟᱨᱟᱱ ᱢᱟᱹᱡᱷᱤ, ᱟᱹᱰᱤ ᱱᱟᱯᱟᱭ ᱵᱟᱦᱟᱫᱩᱨ ᱵᱟᱹᱵᱩ, ᱦᱩᱲᱩ ᱨᱚᱦᱚᱭ ᱡᱚᱦᱚᱜ ᱦᱚᱸ ᱟᱹᱛᱩ ᱵᱟᱹᱦᱩ ᱠᱩᱲᱤ ᱠᱟᱛᱷᱟ ᱟᱹᱜᱩᱭ ᱵᱤᱱ, ᱟᱹᱰᱤ ᱱᱟᱯᱟᱭ ᱵᱩᱡᱷᱟᱹᱜ ᱠᱟᱱᱟ, ᱟᱭᱢᱟ ᱥᱟᱨᱦᱟᱣ, ᱟᱹᱰᱤ ᱟᱹᱰᱤ ᱥᱟᱨᱦᱟᱣ᱾ ᱱᱤᱦᱟᱹᱛᱤ, ᱱᱤᱦᱟᱹᱛᱤ ᱵᱮᱱᱟᱣ ᱦᱩᱭᱩᱜᱼᱟ᱾ AKP ᱠᱚᱨᱟ ᱚᱯᱷᱤᱥᱤᱭᱟᱞ, ᱟᱹᱰᱤ ᱫᱤᱱ ᱯᱚᱨᱮ 58 ᱮᱯᱤᱥᱳᱰ, ᱣᱟᱣ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱮᱸ, ᱱᱤᱛ ᱫᱚ ᱦᱟᱸᱜ ᱪᱟᱹᱞᱩ ᱤᱫᱤ ᱠᱚᱜ ᱜᱮᱭᱟ ᱦᱟᱸᱜ, 58, 59, 60 ᱪᱟᱹᱞᱩ ᱤᱫᱤ ᱠᱚᱜ ᱜᱮᱭᱟ ᱦᱟᱸᱜ᱾ ᱱᱤᱱᱟᱹᱜ ᱫᱟᱜ ᱥᱤᱡᱤᱱ ᱪᱟᱹᱞᱩ ᱟᱠᱟᱱᱟ ᱥᱮ, ᱟᱹᱛᱩ ᱵᱟᱹᱦᱩ ᱠᱩᱲᱤᱭᱟᱜ ᱜᱮ ᱠᱟᱹᱢᱤ ᱢᱟ ᱚᱱᱟ ᱠᱚᱢᱟ ᱡᱟᱹᱥᱛᱤ᱾ ᱵᱤᱫᱩ ᱥᱤᱫᱩ, ᱟᱹᱰᱤ ᱢᱚᱡᱽ ᱫᱟᱫᱟ᱾ ᱢᱟణᱤᱠ ᱢᱩᱨᱢᱩ ᱚᱯᱷᱤᱥᱤᱭᱟᱞ ᱥᱩᱯᱚᱨ, ᱡᱚᱥᱩᱣᱟ ᱢᱟᱨᱰᱤ, ᱜᱩᱰ ᱟᱯᱷᱴᱟᱨᱱᱩᱱ, ᱵᱮᱥ ᱫᱟ ᱥᱩᱯᱚᱨ, ᱥᱟᱵᱤᱛᱨᱤ ᱢᱩᱨᱢᱩ, ᱟᱹᱰᱤ ᱟᱹᱰᱤ ᱥᱟᱨᱦᱟᱣ᱾ ᱥᱟᱠᱨᱚ ᱢᱟᱨᱰᱤ, ᱟᱹᱰᱤ ᱱᱟᱯᱟᱭ ᱵᱩᱡᱷᱟᱹᱣ ᱮᱱᱟ ᱫᱟᱫᱟ, it's me very nice. Hiramoni ᱴᱩᱰᱩ, ᱟᱹᱰᱤ ᱱᱟᱯᱟᱭ᱾ ᱡᱤᱛᱮᱱ ᱢᱟᱨᱰᱤ, ᱵᱮᱥ ᱫᱟ, ᱜᱩᱰ ᱱᱟᱭᱤᱴ, ᱥᱩᱭᱤᱴ ᱰᱨᱤᱢᱥ᱾ ᱢᱟᱢᱩᱱᱤ ᱦᱟᱸᱥᱫᱟ, ᱟᱹᱰᱤ ᱟᱹᱰᱤ ᱥᱟᱨᱦᱟᱣ᱾ ᱥᱩᱱᱤᱞ and Gita, Bahadur Soren, super acting, ᱟᱹᱰᱤ ᱟᱹᱰᱤ ᱥᱟᱨᱦᱟᱣ᱾ ᱚᱧᱡᱚᱱᱟ ᱦᱮᱢᱵᱨᱚᱢ, ᱟᱹᱰᱤ ᱪᱚᱨᱚᱠ ᱵᱷᱤᱰᱤᱭᱳ ᱫᱚ, ᱟᱹᱰᱤ ᱟᱹᱰᱤ ᱥᱟᱨᱦᱟᱣ᱾ ᱥᱤᱝ ᱚᱞᱤᱵᱷᱟ ᱵᱞᱚᱜ, ᱟᱹᱰᱤ ᱱᱟᱯᱟᱭ ᱵᱷᱤᱰᱤᱭᱳ᱾ ᱨᱚᱜᱷᱩᱱᱟᱛᱷ ᱴᱩᱰᱩ, ᱟᱹᱰᱤ ᱡᱷᱟᱠᱟᱥ ᱜᱮ ᱵᱮᱥ ᱫᱟ ᱟᱹᱛᱩ ᱵᱟᱹᱦᱩ ᱠᱩᱲᱤ ᱠᱟᱛᱷᱟ᱾ I am from ᱢᱚᱲᱫᱟ ᱵᱤᱥᱚᱭ ᱠᱷᱚᱱ ᱠᱤᱱ ᱞᱟᱹᱭ ᱥᱚᱫᱚᱨ᱾ ᱵᱤᱥᱚᱭ ᱠᱷᱚᱱ, ᱵᱤᱥᱚᱭ ᱠᱷᱚᱱ᱾ ᱟᱹᱰᱤ ᱟᱹᱰᱤ ᱥᱟᱨᱦᱟᱣ᱾ ᱥᱩᱠᱟᱱᱛᱤ ᱠᱤᱥᱠᱩ, ᱞᱟᱥᱴ ᱯᱟᱨᱴ ᱟᱭᱩ ᱱᱟ ᱜᱩᱲ ᱜᱩᱲᱮ ᱛᱟᱣᱟᱜ ᱠᱤᱫᱤᱧᱟᱭ᱾ ᱵᱷᱮᱨᱤ ᱯᱷᱟᱱᱤ ᱵᱷᱤᱰᱤᱭᱳ ᱵᱟᱫᱩᱨ ᱫᱟ᱾ ᱟᱹᱰᱤ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱦᱩᱭ ᱟᱠᱟᱱᱟ ᱫᱟᱫᱟ, ᱟᱹᱰᱤ ᱟᱹᱰᱤ ᱥᱟᱨᱦᱟᱣ, ᱡᱚᱦᱟᱨ᱾ ᱡᱚᱦᱟᱨ ᱜᱮ᱾ ᱵᱤᱨᱥᱤᱝ ᱦᱮᱢᱵᱨᱚᱢ, ᱟᱹᱰᱤ ᱱᱟᱯᱟᱭ ᱟᱹᱛᱩ ᱵᱟᱹᱦᱩ ᱠᱩᱲᱤ ᱠᱟᱛᱷᱟ, ᱟᱭᱢᱟ ᱥᱟᱨᱦᱟᱣ, ᱟᱹᱰᱤ ᱟᱹᱰᱤ ᱥᱟᱨᱦᱟᱣ᱾ ᱱᱟᱭᱤᱥ ᱵᱷᱤᱰᱤᱭᱳ ᱵᱟᱹᱵᱩ, ᱱᱟᱭᱤᱥ ᱵᱷᱤᱰᱤᱭᱳ, ᱟᱹᱰᱤ ᱟᱹᱰᱤ ᱥᱟᱨᱦᱟᱣ᱾ ᱨᱟᱭᱢᱟᱛ ᱴᱩᱰᱩ, ᱛᱟᱯᱚᱨᱮ ᱢᱩᱨᱢᱩ ᱴᱷᱟᱹᱠᱩᱨ ᱡᱚᱴᱟᱣ ᱠᱚ, ᱵᱟᱦᱟᱫᱩᱨ ᱫᱟ ᱟᱯᱮᱭᱟᱜ ᱛᱟᱯᱟᱢ ᱧᱮᱞᱛᱮ ᱞᱟᱡ ᱦᱚᱵᱚᱨ ᱠᱟᱛᱮ ᱞᱮ ᱞᱟᱸᱫᱟ ᱠᱮᱜᱼᱟ᱾ ᱟᱹᱰᱤ ᱠᱚᱲᱟ ᱛᱟᱯᱟᱢ ᱫᱚ ᱛᱮᱞᱜᱩ ᱯᱷᱤᱞᱢ ᱞᱮᱠᱟ ᱵᱩᱡᱷᱟᱹᱣ ᱮᱱᱟ᱾ ᱥᱟᱭᱟ ᱥᱟᱹᱲᱤ ᱦᱚᱨᱚᱜ ᱠᱟᱛᱮ ᱢᱟ ᱦᱤᱞᱤ ᱠᱷᱚᱱ ᱟᱢᱜᱮ ᱡᱷᱟᱠᱟᱥᱮᱢ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱚᱱᱟ ᱟᱹᱛᱩ ᱵᱟᱹᱦᱩ ᱠᱩᱲᱤ ᱵᱟᱠᱷᱨᱟ ᱜᱮ ᱱᱚᱣᱟ ᱱᱤᱥᱩᱣᱟᱹ ᱠᱚ ᱚᱴᱟᱝ ᱪᱟᱵᱟᱭᱮᱱ ᱛᱤᱧᱟ᱾ ᱟᱪᱪᱷᱟ, ᱟᱹᱰᱤ ᱫᱤᱱ ᱠᱷᱚᱱ ᱵᱟᱝ ᱟᱹᱜᱩ ᱦᱩᱭ ᱞᱮᱱᱟ ᱟᱨ ᱱᱤᱥᱩᱣᱟᱹ ᱠᱚ ᱛᱟᱦᱮᱸ ᱠᱟᱱᱟ᱾ ᱟᱹᱛᱩ ᱵᱟᱹᱦᱩ ᱠᱩᱲᱤᱧ ᱵᱷᱟᱹᱵᱤ ᱞᱮᱜᱼᱟ, ᱱᱤᱥᱩᱣᱟᱹ ᱛᱩᱞᱩᱡ ᱟᱹᱛᱩ ᱵᱟᱹᱦᱩ ᱠᱩᱲᱤ ᱢᱚᱡᱟ ᱵᱟᱭ ᱵᱩᱡᱷᱟᱹᱜᱼᱟ, ᱚᱱᱟ ᱠᱷᱟᱹᱛᱤᱨ ᱱᱤᱥᱩᱣᱟᱹ ᱠᱚ ᱚᱴᱟᱝ ᱦᱩᱭᱱᱟ᱾ ᱟᱹᱰᱤ ᱟᱹᱰᱤ ᱥᱟᱨᱦᱟᱣ᱾ ᱥᱩᱥᱟᱱᱛᱚ ᱦᱮᱢᱵᱨᱚᱢ, ᱟᱹᱰᱤ ᱠᱚᱲᱟ ᱜᱮ ᱜᱚᱢᱠᱮ, ᱟᱹᱰᱤ ᱟᱹᱰᱤ ᱥᱟᱨᱦᱟᱣ᱾ ᱦᱤᱨᱟᱢᱚᱬᱤ ᱢᱩᱨᱢᱩ, ᱥᱩᱯᱚᱨ ᱜᱮ, ᱥᱩᱯᱚᱨ, ᱥᱩᱯᱚᱨ, ᱟᱹᱰᱤ ᱟᱹᱰᱤ ᱥᱟᱨᱦᱟᱣ᱾ ᱞᱚᱠᱷᱢᱤᱢᱚᱬᱤ ᱥᱚᱨᱮᱱ, ᱮᱱᱟ ᱫᱟᱞ ᱩᱵ ᱠᱚ, ᱫᱟᱹᱭ ᱩᱵ ᱠᱚ ᱥᱟᱢᱴᱟᱣ ᱞᱮᱢ, ᱦᱚᱧᱦᱟᱨ ᱠᱚ ᱢᱮᱱᱟᱜ ᱠᱟᱜ ᱠᱚᱣᱟ᱾ ᱟᱹᱰᱤ ᱟᱹᱰᱤ ᱥᱟᱹᱨᱤ᱾ ᱮᱱᱟ ᱫᱟᱹᱭ ᱩᱵ ᱠᱚ ᱥᱟᱢᱴᱟᱣ ᱢᱮ, ᱚᱠᱟ ᱟᱢᱮᱢ ᱞᱟᱹᱭᱮᱫ ᱛᱟᱦᱮᱸᱫ? ᱵᱟᱝᱟ, ᱵᱟᱝᱟ᱾ ᱟᱫᱚ? ᱠᱚᱢᱮᱱᱴ ᱠᱟᱜ ᱠᱚ᱾ ᱚ, ᱠᱚᱢᱮᱱᱴ ᱠᱚ᱾ ᱚ ᱦᱚᱸ, ᱢᱟᱱᱮ ᱮᱱᱟ ᱫᱟᱹᱭ ᱩᱵ ᱠᱚ ᱥᱟᱢᱴᱟᱣ ᱢᱮ, ᱦᱚᱧᱦᱟᱨ ᱠᱚ ᱢᱮᱱᱟᱜ ᱠᱚᱣᱟ᱾ ᱚ, ᱩᱵ ᱠᱚ ᱤᱲᱤᱡ ᱪᱟᱵᱟ᱾ ᱟᱪᱪᱷᱟ, ᱟᱪᱪᱷᱟ᱾ ᱡᱩᱱᱤᱭᱚᱨ ᱥᱚᱨᱫᱟᱨ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱤᱥ ᱵᱮᱴᱟ ᱚᱯᱷᱤᱥᱤᱭᱟᱞ ᱤᱭᱩᱴᱩᱵᱽ ᱪᱮᱱᱮᱞ, ᱟᱭᱤᱥ ᱵᱮᱴᱟ, ᱟᱭᱤᱥ ᱵᱮᱴᱟ᱾ କିଛି ମୋଟିଭେସନାଲ ଭିଡିଓ ଅନା, ଭଲ ଲାଗିବ, ସବୁ ଭଲ ଲାଗୁନି। କିଛି ମୋଟିଭେସନାଲ ᱵᱷᱤᱰᱤᱭᱳ ᱟᱬᱚ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ, ᱢᱳᱴᱤᱵᱷᱮᱥᱚᱱᱟᱞ ᱵᱷᱤᱰᱤᱭᱳ ᱵᱚᱱ ᱟᱹᱜᱩᱭ ᱜᱮᱭᱟ ᱦᱟᱸᱜ᱾ ᱴᱤ ᱢᱟᱱᱰᱤ ᱤᱫᱤ ᱟᱹᱰᱤ ᱡᱷᱟᱠᱟᱥ, ᱡᱟᱦᱤᱨᱟᱝᱜᱤ ᱯᱨᱚᱰᱟᱠᱥᱚᱱ᱾ Good morning. ᱟᱹᱰᱤ ᱟᱹᱰᱤ ᱥᱟᱨᱦᱟᱣ᱾ ᱢᱚᱦᱮᱱᱫᱨᱚᱱᱟᱛᱷ ᱦᱟᱸᱥᱫᱟ, ᱟᱹᱰᱤ ᱢᱟᱨᱟᱝ ᱪᱷᱟᱹᱰᱩᱭ ᱠᱩᱲᱤ ᱫᱚ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱟᱨᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ᱾ ᱵᱟᱦᱟᱫᱩᱨ ᱫᱟ, ᱠᱚᱢᱮᱰᱤ ᱵᱷᱤᱰᱤᱭᱳ ᱫᱚ ᱪᱮᱫ ᱟᱯ ᱛᱮᱢ ᱮᱰᱤᱴᱮᱜᱼᱟ ᱫᱟᱫᱟ, ᱞᱟᱹᱭ ᱢᱮ᱾ ᱱᱚᱣᱟ ᱠᱚ ᱵᱷᱤᱰᱤᱭᱳ ᱫᱚ ᱟᱹᱰᱤ ᱜᱟᱱᱤᱧ ᱵᱮᱱᱟᱣ ᱵᱟᱲᱟ ᱠᱟᱜ ᱜᱮᱭᱟ᱾ ᱤᱧ ᱫᱚ ᱯᱷᱤᱠᱥ ᱫᱚ ᱵᱟᱹᱱᱩᱜ ᱛᱤᱧᱟᱹ᱾ ᱤᱧ ᱡᱚᱛᱚᱣᱟᱜ ᱛᱮᱜᱮ, ᱤᱧ ᱫᱚ ᱡᱚᱛᱚ ᱛᱮᱜᱮ ᱮᱰᱤᱴ ᱢᱟᱧ ᱜᱟᱱ ᱜᱮᱭᱟ᱾ ᱟᱨ ᱢᱟᱱᱮ ᱱᱚᱣᱟ ᱟᱵᱚ ᱥᱤᱥᱴᱮᱢ ᱢᱟᱲᱟᱝ ᱨᱤᱧ ᱫᱩᱲᱩᱵ ᱠᱷᱟᱱ ᱯᱨᱤᱢᱤᱭᱟᱨ ᱯᱨᱳ ᱠᱚᱛᱮ ᱦᱚᱸᱧ ᱮᱰᱤᱴ ᱜᱮᱭᱟ᱾ ᱛᱟᱯᱚᱨᱮ ᱢᱳᱵᱟᱭᱤᱞ ᱠᱚᱛᱮ ᱡᱟᱦᱟᱸ ᱥᱮᱫ ᱤᱧ ᱪᱟᱞᱟᱣ ᱠᱚᱜ ᱠᱷᱟᱱ, ᱟᱵᱚ ᱡᱚ ᱚᱱᱟ ᱠᱟᱭᱤᱱ ᱢᱟᱥᱴᱟᱨ ᱢᱮᱱᱟᱜᱼᱟ, ᱛᱟᱯᱚᱨᱮ ᱯᱷᱤᱞᱢᱳᱨᱟ ᱟᱯ ᱢᱮᱱᱟᱜ ᱠᱟᱜᱼᱟ, ᱢᱟᱱᱮ ᱦᱟᱸᱰᱮ ᱠᱷᱚᱡ ᱦᱚᱸᱧ ᱮᱰᱤᱴ ᱜᱮᱭᱟ᱾ ᱱᱟᱣᱟ ᱡᱚᱠᱷᱟᱡ ᱢᱤᱢᱤᱫ ᱫᱷᱟᱣ ᱪᱤᱠᱟᱹᱜ ᱠᱟᱱᱟ, ᱤᱧ ᱢᱟ ᱯᱷᱨᱤᱭᱟᱜ ᱜᱮ ᱡᱚᱛᱚᱧ ᱤᱭᱩᱡᱮᱜᱼᱟ᱾ ᱢᱤᱢᱤᱫ ᱫᱷᱟᱣ ᱫᱷᱚᱨᱟ ᱡᱚ ᱢᱤᱫᱴᱟᱝ ᱛᱮᱢ ᱮᱰᱤᱴᱮᱜᱼᱟ, ᱚᱱᱟ ᱵᱟᱝ ᱪᱟᱹᱞᱩᱜᱼᱟ, ᱤᱱᱟᱹ ᱚᱠᱛᱚ ᱨᱮ ᱟᱨ ᱢᱤᱫᱴᱟᱝ ᱛᱤᱧ ᱮᱰᱤᱴᱟ, ᱦᱟᱱᱟ ᱛᱤᱱ ᱵᱷᱳᱨ ᱵᱟᱝ ᱴᱷᱤᱠ ᱠᱚᱜᱼᱟ᱾ ᱚᱱᱟ ᱠᱷᱟᱹᱛᱤᱨ ᱡᱷᱚᱛᱚ ᱫᱷᱟᱨᱟ ᱜᱮ ᱮᱰᱤᱴᱤᱝ ᱫᱚᱧ ᱵᱟᱲᱟᱭ ᱠᱟᱜ ᱜᱮᱭᱟ᱾ ᱞᱳᱠᱟᱞ ᱜᱮᱢ ᱟᱹᱰᱤ ᱱᱟᱯᱟᱭ᱾ ᱥᱩᱨᱫᱷᱚᱱ ᱥᱚᱨᱮᱱ ᱥᱟᱹᱨᱤᱜᱮ ᱞᱮᱵᱮᱫ ᱟᱠᱟᱫ᱾ ᱟᱹᱰᱤ ᱟᱹᱰᱤ ᱥᱟᱨᱦᱟᱣ ᱮᱢ ᱢᱩᱨᱢᱩ, ᱟᱹᱰᱤ ᱟᱹᱰᱤ ᱥᱟᱨᱦᱟᱣ᱾ କଣ୍ଟେଣ୍ଟ କିଛି ମିଳୁନି ନା, ମନ ଇଚ୍ଛା ଯାହା ପାରୁଛ କରୁଛ। କରିଦଉଛେ ଆଉ। ଏଇଛା ବେଟା ଅଫିସିଆଲ ୟୁଟ୍ୟୁବ ଚ୍ୟାନେଲ, ବର୍ଷା ପାଗରେ କଣ୍ଟେଣ୍ଟ ନାହିଁ ଆଉ କରିଦବା କଥା ଆଉ ଗୋଟେ ଛାଡ଼ିଦେଲେ ଆଉ କଣ୍ଟେଣ୍ଟ ନାହିଁ ବୋଲି ଆଉ। ᱟᱹᱰᱤ ᱟᱹᱰᱤ ᱥᱟᱨᱦᱟᱣ᱾ ବାସ୍ ବାସ୍, ଆଉ କୁଆଡ଼େ ତ ଯାଇ ହଉନି ଆଉ। ᱵᱟᱨᱤᱥᱟ ᱦᱮᱢᱵᱨᱚᱢ ᱥᱩᱯᱚᱨ ᱥᱩᱯᱚᱨ, ᱞᱤᱞᱢᱩᱬᱤ ᱢᱩᱨᱢᱩ ᱦᱟᱹᱛᱤ ᱯᱟᱸᱡᱟ᱾ ᱟᱪᱪᱷᱟ ᱟᱪᱪᱷᱟ, ᱟᱹᱰᱤ ᱟᱹᱰᱤ ᱥᱟᱨᱦᱟᱣ᱾ ᱚᱱᱟ ᱫᱚ ᱦᱟᱹᱛᱤ ᱯᱟᱸᱡᱟ ᱠᱟᱱᱟ᱾ ᱢᱤᱥ ᱥᱚᱨᱤᱛᱟ ᱢᱩᱨᱢᱩ, ᱟᱹᱰᱤ ᱟᱹᱰᱤ ᱥᱟᱨᱦᱟᱣ᱾ ᱢᱳᱣᱥᱚᱢᱤ ᱠᱤᱥᱠᱩ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱥᱟᱱᱟᱢ ᱠᱚ᱾ ᱛᱚ ᱟᱯᱮᱭᱟᱜ ᱜᱩᱱᱢᱟᱱ ᱠᱚᱢᱮᱱᱴ, ᱟᱹᱰᱤ ᱟᱹᱰᱤ ᱥᱟᱨᱦᱟᱣ, ᱟᱹᱰᱤ ᱵᱷᱟᱹᱜᱤ ᱯᱮ ᱠᱚᱢᱮᱱᱴ ᱠᱮᱜᱼᱟ᱾ ᱟᱨ ᱵᱤᱴᱤ ᱪᱮᱫ ᱦᱚᱸ ᱵᱟᱢ ᱨᱚᱲ ᱞᱮᱫ ᱫᱚ ᱛᱮᱦᱮᱧ? ᱟᱢ ᱢᱤᱫᱴᱮᱱ ᱞᱟᱹᱭ ᱢᱮ, ᱡᱟᱦᱟᱱᱟᱜ ᱜᱮ ᱞᱟᱹᱭ ᱜᱚᱫ ᱠᱟᱜ ᱢᱮ ᱢᱟ᱾ ᱚᱠᱟ ᱞᱮᱠᱟ ᱢᱮᱱᱟᱢᱟ? ᱢᱟ, ᱚᱠᱟ ᱞᱮᱠᱟᱢ? ᱟᱪᱪᱷᱟ, ᱦᱚ, ᱴᱷᱤᱠ ᱜᱮᱭᱟ᱾ ᱢᱟ, ᱵᱟᱢ ᱞᱟᱹᱭᱟ, ᱦᱟᱸᱰᱮ ᱱᱟᱰᱮᱧ ᱠᱩᱞᱤᱭᱮᱫ ᱢᱮᱭᱟ᱾ Z for ᱪᱮᱫ ᱞᱟᱹᱭ ᱢᱮ? ᱡᱮᱵᱨᱟ, ᱵᱟᱰᱟᱭ ᱜᱮᱭᱟᱢ, ᱦᱮᱸ? ᱟᱪᱪᱷᱟ, T for ᱪᱮᱫ ᱞᱟᱹᱭ ᱢᱮ? ᱴᱟᱭᱜᱚᱨ, ᱵᱟᱰᱟᱭ ᱜᱮᱭᱟᱢ᱾ ᱟᱪᱪᱷᱟ, U for ᱪᱮᱫ ᱞᱟᱹᱭ ᱢᱮ? ᱟᱢᱵᱨᱮᱞᱟ, ᱵᱟᱰᱟᱭ ᱜᱮᱭᱟᱢ᱾ ᱟᱪᱪᱷᱟ, E for ᱪᱮᱫ ᱞᱟᱹᱭ ᱢᱮ? ᱮᱞᱤᱯᱷᱮᱱᱴ, ᱵᱟᱯ ᱨᱮ, ᱵᱟᱰᱟᱭ ᱜᱮᱭᱟ᱾ ᱦᱟᱸᱰᱮ ᱱᱟᱰᱮᱧ ᱠᱩᱞᱤᱭᱮᱫ ᱢᱮᱭᱟ, ᱟᱢᱟᱜ IQᱧ ᱴᱮᱥᱴ ᱮᱫ ᱛᱟᱢᱟ, ᱵᱩᱡᱷᱟᱹᱣ? K for? K for ᱪᱮᱫ ᱞᱟᱹᱭ ᱢᱮ? ᱠᱟᱭᱤᱴ, ᱵᱟᱯᱟ᱾ ᱴᱷᱤᱠ ᱜᱮᱭᱟ᱾ L for ᱪᱮᱫ ᱞᱟᱹᱭ ᱢᱮ? ᱞᱟᱭᱚᱱ, ᱵᱟᱯᱟ, ᱵᱟᱰᱟᱭ ᱜᱮᱭᱟᱢ ᱛᱚᱵᱮ᱾ ᱟᱪᱪᱷᱟ᱾ ᱚᱦᱚ, ᱵᱟᱲᱟᱭ ᱜᱮᱭᱟ᱾ ᱟᱪᱪᱷᱟ, ᱪᱮᱫ ᱢᱤᱫᱴᱟᱝ, ᱟᱪᱪᱷᱟ, Y for ᱪᱮᱫ ᱞᱟᱹᱭ ᱢᱮ? ᱭᱟᱠ, ᱵᱟᱯ ᱨᱮ᱾ ᱚᱱᱟ ᱦᱚᱸᱢ ᱵᱟᱲᱟᱭ ᱜᱮᱭᱟ? ᱟᱪᱪᱷᱟ, ᱴᱷᱤᱠ ᱜᱮᱭᱟ᱾ P for ᱪᱮᱫ ᱞᱟᱹᱭ ᱢᱮ? ᱯᱟᱨᱚᱴ, ᱵᱟᱯ ᱨᱮ᱾ ᱡᱷᱚᱛᱚᱢ ᱴᱷᱤᱠᱟᱹ ᱪᱟᱵᱟ ᱠᱮᱫ? ᱤᱥ, 2.5 ᱵᱚᱨᱥᱚ ᱨᱮᱜᱮᱢ ᱴᱷᱤᱠᱟᱹ ᱪᱟᱵᱟ ᱠᱮᱫ ᱫᱚ ᱡᱷᱚᱛᱚ᱾ ᱟᱨ ᱦᱟᱱᱛᱮ 3 ᱵᱚᱪᱷᱚᱨ ᱯᱚᱨᱮ ᱫᱚ ᱪᱮᱫ ᱮᱢ ᱪᱤᱠᱟᱹᱭᱟ? ᱟᱪᱪᱷᱟ, ᱟᱨ ᱪᱮᱫ? ᱟᱢ ᱜᱟᱱ ᱠᱮᱜᱼᱟ, ᱟᱫᱚ ᱪᱮᱫ? ᱟᱫᱚ ᱪᱮᱫ? IQ ᱴᱷᱤᱠ ᱜᱮ ᱛᱟᱢᱟ? ᱦᱳᱭ, ᱦᱳᱭ, ᱵᱟᱲᱟᱭ ᱜᱮ᱾ Q for ᱪᱮᱫ? ᱠᱩᱭᱤᱱ, ᱵᱟᱯ ᱨᱮ᱾ ᱠᱩᱭᱤᱱ ᱫᱚ ᱚᱠᱚᱭ ᱠᱟᱱᱟᱭ ᱟᱵᱚ ᱵᱷᱤᱛᱤᱨ ᱠᱷᱚᱡ? ᱢᱟᱢᱟ᱾ ᱮ ᱦᱮ, ᱢᱟᱢᱟ ᱫᱚ ᱠᱩᱭᱤᱱ ᱠᱟᱱᱟᱭ᱾ ᱤᱧ ᱠᱩᱭᱤᱱ᱾ ᱟᱪᱪᱷᱟ, ᱟᱪᱪᱷᱟ, ᱴᱷᱤᱠ, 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 ᱴᱷᱤᱠ᱾ ᱢᱟᱢᱟ ᱫᱚ ᱠᱩᱭᱤᱱ ᱠᱟᱱᱟᱭ ᱵᱟᱝ? ᱤᱧ ᱫᱚ ᱠᱩᱭᱤᱱ ᱠᱟᱹᱱᱟᱹᱧ ᱵᱟᱝ? ᱦᱮᱸ, ᱴᱷᱤᱠ ᱜᱮᱭᱟ᱾ ᱴᱷᱤᱠ ᱜᱮᱭᱟ ᱛᱚᱵᱮ᱾ ᱴᱷᱤᱠ ᱜᱮᱭᱟ᱾ ᱟᱢᱟᱜ IQ level ᱴᱷᱤᱠ ᱜᱮᱭᱟ᱾ ᱟᱪᱪᱷᱟ, ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱵᱤᱴᱤ ᱦᱚᱸᱭ ᱨᱚᱲ ᱧᱚᱜ, ᱟᱹᱣᱨᱤ ᱠᱷᱚᱡ ᱜᱮᱢ ᱨᱚᱲ ᱩᱛᱟᱹᱨᱮᱫ᱾ ᱟᱹᱞᱤᱧ ᱞᱟᱹᱭ ᱦᱚᱪᱚ ᱢᱮ ᱠᱟᱹᱴᱤᱡ, ᱟᱫᱚ ᱦᱟᱸᱜ ᱡᱚᱦᱟᱨ ᱜᱚᱫ ᱠᱟᱜ ᱢᱮ, ᱰᱟᱭᱨᱮᱠᱴ ᱮᱢ ᱡᱚᱦᱟᱨ ᱩᱛᱟᱹᱨᱮᱫ ᱫᱚ᱾ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ ᱵᱟᱯᱟ᱾ ᱜᱚᱰ ᱡᱚᱦᱟᱨ᱾